Onto the feet of Nicola, who tries to take on one, one, one. He's there and he's arrowed that into the far corner against his former club. Influence it had. It's dummied and it has gone right in. It has gone all the way in. And Mohammedan have rescued this and they ᱡᱚᱦᱟᱨ ᱜᱮ ᱥᱟᱱᱟᱢ ᱠᱚ, ᱡᱟᱦᱟᱸᱭ ᱠᱚᱯᱮ ᱦᱮᱡ ᱥᱮᱴᱮᱨ ᱟᱠᱟᱱ, ᱥᱟᱱᱟᱢ ᱠᱚᱜᱮ ᱥᱟᱹᱜᱩᱱ ᱡᱚᱦᱟᱨ, ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱨᱮ ᱦᱮᱡ ᱥᱮᱴᱮᱨ ᱞᱟᱹᱜᱤᱫ ᱛᱮ᱾ ᱟᱨ ᱛᱮᱦᱮᱧ ᱫᱚ ᱰᱩᱨᱟᱱᱰ ᱠᱟᱯ, ᱟᱨ ᱛᱤᱧ ᱢᱮᱱᱟ ᱰᱩᱨᱟᱱᱰ ᱠᱟᱯ ᱨᱮ ᱟᱵᱚ ᱥᱟᱱᱛᱟᱲ ᱠᱚ ᱚᱠᱚᱭ ᱠᱚ ᱠᱷᱮᱞ ᱠᱟᱱᱟ ᱠᱚ, ᱩᱱᱠᱩ ᱠᱚ ᱤᱫᱤ ᱠᱟᱛᱮᱫ ᱢᱤᱫ ᱵᱟᱨ ᱠᱟᱛᱷᱟᱧ ᱞᱟᱹᱭ ᱟᱵᱚᱱ ᱛᱟᱵᱚᱱᱟ, ᱚᱠᱚᱭ ᱠᱚ ᱠᱷᱮᱞ ᱠᱟᱱᱟ ᱵᱟᱲᱟᱭ ᱦᱚᱪᱚ ᱵᱚᱱ ᱛᱟᱵᱚᱱᱤᱧ᱾ ᱟᱨ ᱯᱳᱭᱞᱳ ᱨᱮᱫᱚ ᱥᱚᱱᱫᱤᱯ ᱢᱟᱱᱰᱤ ᱧᱮᱞ ᱧᱟᱢ ᱟᱠᱟᱱᱟ ᱡᱮ ᱰᱩᱨᱟᱱᱰ ᱠᱟᱯ ᱨᱮ ᱯᱳᱭᱞᱳ ᱠᱷᱮᱞ ᱠᱟᱱᱟ ᱥᱚᱱᱫᱤᱯ ᱢᱟᱱᱰᱤ᱾ ᱟᱯᱮ ᱥᱟᱭᱤᱰ ᱨᱮᱯᱮ ᱧᱮᱞᱮᱫᱼᱟ, ᱯᱷᱳᱴᱳ ᱯᱮ ᱧᱮᱞᱮᱫᱼᱟ ᱥᱚᱱᱫᱤᱯ ᱢᱟᱱᱰᱤᱭᱟᱜ᱾ ᱛᱚ ᱩᱱᱤ ᱯᱳᱭᱞᱳ ᱦᱚᱸᱭ ᱠᱷᱮᱞ ᱞᱮᱫ ᱛᱟᱦᱮᱸᱫ, ISL ᱮ ᱠᱷᱮᱞ ᱞᱮᱫ ᱛᱟᱦᱮᱸᱫ, ISL ᱡᱟᱦᱟᱸ ᱦᱤᱨᱳ ᱤᱱᱰᱤᱭᱟ ᱥᱩᱯᱟᱨ ᱞᱤᱜᱽ ᱦᱩᱭ ᱞᱮᱱ ᱛᱟᱦᱮᱸᱫ 2020-21 ᱨᱮᱱᱟᱜ ᱡᱟᱦᱟᱸ ᱞᱤᱜᱽ ᱪᱟᱞᱟᱜ ᱠᱟᱱ ᱛᱟᱦᱮᱸᱫ, ᱩᱱ ᱦᱚᱸᱭ ᱠᱷᱮᱞ ᱞᱮᱫ ᱛᱟᱦᱮᱸᱱᱟ᱾ ᱛᱚ ᱚᱠᱚᱭ ᱠᱚᱯᱮ ᱪᱤᱱᱦᱟᱹᱣ ᱠᱟᱫᱮᱭᱟ ᱥᱮ ᱵᱟᱝ ᱯᱮ ᱪᱤᱱᱦᱟᱹᱣ ᱠᱟᱫᱮᱭᱟ, ᱛᱚ ᱚᱱᱟᱜᱮ ᱡᱟᱦᱟᱸᱭ ᱠᱚᱯᱮ ᱪᱤᱱᱦᱟᱹᱣ ᱠᱟᱫᱮ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ ᱥᱚᱱᱫᱤᱯ ᱢᱟᱱᱰᱤ, ᱚᱠᱚᱭ ᱠᱚᱯᱮ ᱪᱤᱱᱦᱟᱹᱣ ᱠᱟᱫᱮᱭᱟ, ᱡᱮ ISL ᱮ ᱠᱷᱮᱞ ᱞᱮᱫ ᱛᱟᱦᱮᱸᱱᱟ ᱟᱨ ᱚᱱᱟ ᱠᱟᱛᱷᱟ ᱚᱠᱚᱭ ᱠᱚᱯᱮ ᱵᱟᱲᱟᱭᱟ, ᱠᱚᱢᱮᱱᱴ ᱠᱟᱛᱮ ᱱᱤᱦᱟᱹᱛ ᱜᱮᱯᱮ ᱞᱟᱹᱭ ᱛᱟᱵᱚᱱᱟ᱾ ᱛᱚ 2020 ᱨᱮ ᱚᱱᱟ ᱠᱷᱮᱞ ᱞᱮᱫ ᱛᱟᱦᱮᱸᱫ, ᱚᱱᱟ ᱨᱮᱱᱟᱜ ᱯᱷᱳᱴᱳ ᱟᱯᱮ ᱥᱟᱭᱤᱰ ᱨᱮ ᱧᱮᱞ ᱯᱮ, ᱡᱟᱦᱟᱸ ᱯᱳᱭᱞᱳ ᱢᱮᱪ ᱨᱮ ᱡᱟᱦᱟᱸ ᱯᱷᱳᱴᱳ ᱥᱩᱴ ᱦᱩᱭ ᱞᱮᱱ ᱛᱟᱦᱮᱸᱫ, ᱛᱚ ᱚᱱᱟ ᱨᱮᱱᱟᱜ ᱯᱷᱳᱴᱳ ᱥᱟᱭᱤᱰ ᱨᱮ ᱟᱯᱮ ᱧᱮᱞ ᱯᱮ ᱥᱟᱭᱤᱰ ᱨᱮ᱾ ᱛᱚ ᱚᱱᱟ ᱦᱚᱸ ᱚᱱᱟ ᱠᱟᱱᱟ ᱡᱮ ᱯᱷᱳᱴᱳ 2020-21 ᱡᱟᱦᱟᱸ ᱞᱤᱜᱽ ᱛᱟᱦᱮᱸ ᱠᱟᱱᱟ ISL ᱨᱮᱱᱟᱜ, ᱛᱚ ᱩᱱᱤ ᱠᱷᱮᱞ ᱞᱮᱫ ᱛᱟᱦᱮᱱᱟ᱾ ᱛᱚ ᱚᱱᱟ ᱯᱚᱨ ᱫᱚ ᱟᱫᱚ ᱵᱟᱝᱠᱚ ᱠᱷᱮᱞ ᱦᱚᱪᱚ ᱠᱟᱫᱟ, ᱨᱤᱡᱟᱨᱵᱷ ᱨᱮᱜᱮ ᱛᱟᱦᱮᱸ ᱠᱟᱱᱟ᱾ ᱟᱨ ᱱᱤᱭᱟᱹ ᱫᱷᱟᱣ 2024 ᱨᱮ ᱱᱚᱜᱼᱚᱭ ᱰᱩᱨᱟᱱᱰ ᱠᱟᱯ ᱨᱮ ᱯᱳᱭᱞᱳ ᱫᱷᱟᱣ ᱤᱱᱴᱟᱨ ᱠᱟᱥᱤ ᱴᱤᱢ ᱛᱮᱭ ᱠᱷᱮᱞᱮᱜᱼᱟ, ᱯᱳᱭᱞᱳ ᱠᱷᱚᱱ ᱜᱮ ᱠᱷᱮᱞ ᱠᱟᱜᱼᱟᱭ ᱢᱩᱪᱟᱹᱫ ᱫᱷᱟᱹᱨᱤᱡ ᱜᱮ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱥᱟᱭᱤᱰ ᱨᱮ, ᱟᱨ ᱩᱱᱤᱭᱟᱜ ᱯᱚᱡᱤᱥᱚᱱ ᱡᱟᱦᱟᱸ ᱯᱮ ᱧᱮᱞᱮᱜᱼᱟ, ᱟᱨ ᱥᱟᱭᱤᱰ ᱨᱮ ᱧᱮᱞ ᱯᱮ, ᱩᱱᱤᱭᱟᱜ ᱯᱚᱡᱤᱥᱚᱱ ᱰᱤᱯᱷᱮᱱᱰᱟᱨ ᱠᱟᱱᱟᱭ, ᱩᱱᱤ ᱫᱚ ᱰᱤᱯᱷᱮᱱᱥ ᱨᱮ ᱠᱷᱮᱞ ᱠᱟᱱᱟᱭ᱾ ᱟᱨ ᱩᱱᱤ 16 ᱱᱚᱢᱵᱚᱨ ᱡᱟᱨᱥᱤ ᱦᱚᱨᱚᱜ ᱟᱠᱟᱫᱟᱭ, 16 ᱱᱚᱢᱵᱚᱨ ᱡᱟᱨᱥᱤ ᱛᱮ ᱩᱱᱤ ᱠᱷᱮᱞ ᱠᱟᱱᱟᱭ᱾ ᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱟᱵᱚ ᱥᱟᱱᱛᱟᱲ ᱠᱚ ᱢᱚᱫᱽᱫᱷᱮ ᱨᱮ ᱱᱤᱛᱚᱜ ᱰᱩᱨᱟᱱᱰ ᱠᱟᱯ ᱨᱮᱜᱮ ᱠᱷᱮᱞᱮᱜᱼᱟᱭ᱾ ᱟᱨ ISL ᱦᱚᱸᱭ ᱠᱷᱮᱞ ᱟᱠᱟᱫ ᱜᱮᱭᱟ, ᱟᱹᱰᱤ ᱦᱚᱲ ᱜᱮ ᱵᱟᱝ ᱯᱮ ᱪᱤᱱᱦᱟᱹᱣ ᱠᱟᱫᱮ ᱜᱮᱭᱟ᱾ ISL ᱨᱮᱦᱚᱸ ᱠᱷᱮᱞ ᱟᱠᱟᱫ ᱜᱮᱭᱟ, ᱤᱧ ᱧᱮᱞ ᱟᱠᱟᱫ ᱜᱮᱭᱟ᱾ ISL 2020-21 ᱨᱮ ᱡᱟᱦᱟᱸ ᱞᱤᱜᱽ ᱛᱟᱦᱮᱸ ᱠᱟᱱᱟ, ᱤᱧ ᱧᱮᱞ ᱟᱠᱟᱫᱮᱭᱟ᱾ ᱛᱚ ᱟᱹᱰᱤ ᱦᱚᱲ ᱜᱮ ᱵᱟᱝ ᱠᱚ ᱧᱮᱞ ᱟᱠᱟᱫ, ᱩᱱ ᱥᱚᱢᱚᱭ ᱫᱚ ᱞᱚᱠᱰᱟᱣᱩᱱ ᱦᱚᱸ ᱛᱟᱦᱮᱸ ᱠᱟᱱᱟ, ᱩᱱ ᱥᱚᱢᱚᱭ ᱫᱚ ᱠᱷᱮᱞ ᱦᱚᱸ ᱵᱟᱝ ᱠᱚ ᱧᱮᱞ ᱦᱚᱪᱚ ᱟᱠᱚ ᱠᱟᱱ ᱛᱟᱦᱮᱸᱫ᱾ ᱟᱨ ᱜᱮᱞᱟᱨᱤ ᱨᱮ ᱩᱱ ᱫᱚ ᱦᱚᱲ ᱢᱟ ᱵᱟᱠᱚ ᱥᱮᱱ ᱦᱚᱪᱚ ᱟᱠᱚ ᱠᱟᱱᱟ ᱥᱴᱮᱰᱤᱭᱟᱢ ᱵᱷᱤᱛᱨᱤ ᱨᱮ᱾ ᱛᱚ ᱚᱱᱠᱟ ᱠᱟᱛᱮᱫ ᱜᱮ ᱠᱷᱮᱞ ᱡᱟᱦᱟᱸ ᱦᱩᱭ ᱞᱮᱱ ᱛᱟᱦᱮᱸᱫ, ᱩᱱ ᱚᱠᱛᱚ ᱨᱮ ISL ᱮ ᱠᱷᱮᱞ ᱞᱮᱫ ᱛᱟᱦᱮᱱᱟ᱾ ᱛᱚ ᱚᱱᱟ ᱦᱚᱸ ᱵᱮᱥᱤ ᱜᱷᱟᱹᱲᱤᱡ ᱫᱚ ᱵᱟᱠᱚ ᱠᱷᱮᱞ ᱦᱚᱪᱚ ᱠᱟᱫᱮᱭᱟ᱾ ᱟᱨ 5-6 ᱢᱤᱱᱤᱴ ᱜᱟᱱ ᱠᱚ ᱠᱷᱮᱞ ᱦᱚᱪᱚ ᱞᱮᱫᱮ ᱛᱟᱦᱮᱸᱱᱟ᱾ ᱛᱚ ᱚᱱᱟ ᱠᱷᱟᱹᱛᱤᱨ ᱛᱮ ᱩᱱᱤ ᱡᱷᱚᱛᱚ ᱦᱚᱲ ᱵᱟᱝ ᱠᱚ ᱴᱷᱤᱠᱟᱹ ᱫᱟᱲᱮ ᱠᱟᱣᱫᱮᱭᱟ ᱠᱤ ISL ᱮ ᱠᱷᱮᱞ ᱟᱠᱟᱫᱼᱟ ᱢᱮᱱᱛᱮ᱾ ᱟᱨ ᱩᱱᱤ ᱥᱳᱥᱟᱞ ᱢᱤᱰᱤᱭᱟ ᱨᱮ ᱩᱱᱟᱹᱜ ᱮᱠᱴᱤᱵᱷ ᱥᱮ ᱡᱚᱲᱟᱣ ᱨᱮ ᱵᱟᱹᱱᱩᱜ ᱠᱟᱫᱮ ᱛᱮ ᱩᱱᱤ ᱵᱟᱝ ᱠᱚ ᱪᱤᱱᱦᱟᱹᱣ ᱠᱟᱫᱮᱭᱟ, ᱟᱹᱰᱤ ᱦᱚᱲ ᱜᱮ ᱵᱟᱝ ᱠᱚ ᱪᱤᱱᱦᱟᱹᱣ ᱠᱟᱫᱮᱭᱟ᱾ ᱛᱚ ᱟᱹᱰᱤ ᱢᱟᱨᱟᱝ ᱠᱷᱤᱞᱟᱲᱤ ᱠᱟᱱ ᱜᱮᱭᱟ ᱥᱚᱱᱫᱤᱯ ᱢᱟᱱᱰᱤ ᱦᱚᱸ᱾ ᱛᱚ ᱱᱚᱝᱠᱟ ᱜᱮ ᱟᱨᱦᱚᱸ ᱡᱮᱢᱚᱱ ᱞᱟᱦᱟ ᱥᱮᱫ ᱥᱮᱱᱚᱜ ᱢᱟᱭ, ᱟᱨᱚ ᱵᱷᱟᱜᱮ ᱠᱷᱮᱞ ᱤᱫᱤ ᱢᱟᱭ, ᱟᱵᱚ ᱥᱟᱱᱛᱟᱲ ᱠᱚ ᱢᱚᱫᱽᱫᱷᱮ ᱨᱮ ᱡᱮᱢᱚᱱ ᱟᱨᱦᱚᱸ ᱧᱩᱛᱩᱢ ᱱᱚᱝᱠᱟ ᱜᱮ ᱫᱚᱦᱚ ᱤᱫᱤ ᱢᱟᱭ, ᱟᱨ ᱵᱷᱟᱜᱮ ᱵᱷᱟᱜᱮ ᱡᱟᱭᱜᱟ ᱨᱮ ᱯᱚᱡᱤᱥᱚᱱ ᱨᱮ ᱪᱟᱞᱟᱣ ᱫᱟᱲᱮᱭᱟᱜ ᱢᱟᱠᱚ᱾ ᱡᱟᱦᱟᱸᱭ ᱠᱚ ᱠᱷᱮᱞᱮᱫᱼᱟ ᱠᱚ ᱡᱮᱢᱚᱱ ᱚᱱᱠᱟ ᱜᱮ ᱜᱚᱲᱚ ᱥᱚᱯᱚᱦᱚᱫ, ᱟᱵᱚ ᱥᱟᱱᱟᱢ ᱦᱚᱲ ᱜᱮ ᱡᱮᱢᱚᱱ ᱜᱚᱲᱚ ᱥᱚᱯᱚᱦᱚᱫ ᱵᱚᱱ ᱮᱢᱟ ᱠᱚ ᱢᱟ ᱡᱮᱢᱚᱱ᱾ ᱟᱨ ᱱᱤᱛᱚᱜ ᱡᱟᱦᱟᱸ ᱤᱱᱴᱟᱨ ᱜᱟᱥᱤ ᱡᱟᱦᱟᱸ 28ᱥᱮ ᱡᱩᱞᱟᱭ ᱠᱷᱮᱞ ᱦᱩᱭ ᱞᱮᱱ ᱛᱟᱦᱮᱸᱫ ᱢᱚᱦᱟᱢᱮᱰᱟᱱ ᱥᱟᱞᱟᱜ, ᱛᱚ ᱚᱱᱟᱨᱮ ᱰᱨᱚ ᱰᱨᱚ ᱠᱟᱱᱟ᱾ ᱟᱨ ᱵᱟᱱᱟᱨ ᱴᱤᱢ ᱨᱮᱜᱮ ᱯᱳᱭᱞᱳ ᱠᱚ ᱜᱳᱞ ᱞᱮᱫ ᱛᱟᱦᱮᱸᱱᱟ, ᱤᱱᱴᱟᱨ ᱜᱟᱥᱤ ᱠᱚ ᱜᱳᱞ ᱞᱮᱫ ᱛᱟᱦᱮᱸᱫ, ᱚᱱᱟ ᱯᱚᱨᱮ ᱢᱚᱦᱟᱢᱮᱰᱟᱱ ᱜᱳᱞ ᱠᱟᱛᱮᱫ ᱠᱚ ᱥᱳᱫᱷ ᱠᱮᱜᱼᱟ, ᱡᱟᱦᱟᱸ ᱯᱷᱨᱤ ᱠᱤᱠ ᱡᱟᱦᱟᱸ ᱯᱮ ᱧᱮᱞᱮᱫᱼᱟ, ᱯᱷᱨᱤ ᱠᱤᱠ ᱠᱟᱛᱮᱫ ᱜᱳᱞ ᱠᱟᱛᱮᱫ ᱠᱚ ᱥᱳᱫᱷ ᱠᱮᱫᱟ᱾ ᱛᱚ ᱱᱮᱠᱥᱴ ᱢᱮᱪ ᱡᱟᱦᱟᱸ ᱢᱮᱱᱟᱜ ᱟᱠᱟᱫ ᱛᱟᱠᱚᱣᱟ ᱤᱱᱴᱟᱨ ᱜᱟᱥᱤ, ᱚᱱᱟ ᱫᱚ ᱦᱩᱭᱩᱜ ᱠᱟᱱᱟ 3 ᱟᱜᱚᱥᱴ, ᱢᱟᱱᱮ 3 ᱛᱟᱹᱨᱤᱠᱷ ᱟᱜᱚᱥᱴ ᱨᱮᱱᱟᱜ ᱦᱟᱸᱜ 9 ᱛᱟᱹᱨᱤᱠᱷ ᱟᱜᱚᱥᱴ ᱨᱮ ᱢᱮᱱᱟᱜ ᱟᱠᱟᱫ ᱛᱟᱭᱟ᱾ ᱛᱚ ᱟᱯᱮ ᱡᱩᱫᱤ ᱧᱮᱞ ᱥᱟᱱᱟᱭᱮᱫ ᱯᱮᱭᱟ, ᱚᱱᱟ ᱫᱤᱱ ᱦᱤᱞᱳᱜ ᱟᱯᱮ ᱧᱮᱞ ᱯᱮ ᱦᱟᱸᱜ ᱥᱚᱱᱫᱤᱯ ᱢᱟᱱᱰᱤ, ᱡᱟᱹᱱᱤᱡ ᱠᱷᱟᱱ ᱚᱱᱟ ᱫᱤᱱ ᱦᱚᱸ ᱦᱟᱸᱜ ᱠᱚ ᱠᱷᱮᱞ ᱦᱚᱪᱚᱭ ᱜᱮᱭᱟ᱾ ᱟᱨ ᱡᱟᱦᱟᱸᱭ ᱠᱚ ᱵᱟᱝ ᱯᱮ ᱧᱮᱞ ᱠᱟᱜ ᱠᱷᱟᱱ ᱟᱯᱮ ᱦᱟᱭᱞᱟᱭᱤᱴ ᱧᱮᱞ ᱯᱮ, ᱥᱚᱱᱫᱤᱯ ᱢᱟᱱᱰᱤᱭᱟᱜ ᱞᱤᱥᱴ ᱢᱮᱱᱟᱜᱼᱟ, ᱥᱟᱭᱤᱰ ᱨᱮ ᱧᱩᱛᱩᱢ ᱢᱮᱱᱟᱜᱼᱟ, ᱟᱨ ᱦᱟᱭᱞᱟᱭᱤᱴ ᱨᱮ ᱧᱮᱞᱮ ᱯᱮ ᱦᱟᱸᱜ 16 ᱱᱚᱢᱵᱚᱨ ᱡᱟᱹᱨᱥᱤ ᱛᱮ ᱠᱷᱮᱞ ᱠᱟᱱ ᱜᱮᱭᱟᱭ᱾ ᱟᱨ ᱦᱚᱞᱟ ᱡᱟᱦᱟᱸ 30ᱥᱮ ᱡᱩᱞᱟᱭ ᱛᱟᱦᱮᱸ ᱠᱟᱱᱟ, ᱦᱚᱞᱟ 30ᱥᱮ ᱡᱩᱞᱟᱭ ᱡᱟᱦᱟᱸ ᱵᱚᱴᱞᱮᱱᱰ FC ᱟᱨ ᱱᱚᱨᱛᱷ ᱤᱥᱴ ᱤᱭᱩᱱᱟᱭᱴᱮᱰ ᱡᱟᱦᱟᱸ ᱠᱷᱮᱞ ᱛᱟᱦᱮᱸ ᱠᱟᱱᱟ 30ᱥᱮ ᱡᱩᱞᱟᱭ ᱨᱮ, ᱵᱚᱴᱞᱮᱱᱰ FC ᱨᱮ ᱟᱵᱚ ᱥᱟᱱᱛᱟᱲ ᱠᱚ ᱢᱩᱫᱽᱨᱮ ᱟᱨ ᱢᱤᱫᱴᱟᱝ ᱯᱞᱮᱭᱟᱨ ᱮ ᱧᱮᱞ ᱧᱟᱢ ᱟᱠᱟᱱᱟ, ᱥᱟᱱᱛᱟᱲ ᱯᱞᱮᱭᱟᱨ, ᱩᱱᱤ ᱫᱚ ᱦᱩᱭᱩᱜ ᱠᱟᱱᱟ ᱚᱨᱡᱩᱱ ᱢᱟᱱᱰᱤ᱾ ᱚᱨᱡᱩᱱ ᱢᱟᱱᱰᱤ ᱥᱟᱭᱤᱰ ᱨᱮ ᱟᱯᱮ ᱯᱮ ᱧᱮᱞᱟ ᱯᱷᱳᱴᱳ, ᱚᱨᱡᱩᱱ ᱢᱟᱱᱰᱤ᱾ ᱛᱚ ᱩᱱᱤ ᱵᱚᱴᱞᱮᱱᱰ FC ᱛᱮ ᱠᱷᱮᱞᱮᱫ ᱛᱟᱦᱮᱸᱫ 57 ᱱᱚᱢᱵᱚᱨ ᱡᱟᱹᱨᱥᱤ ᱨᱮ, ᱟᱨ ᱩᱱᱤ ᱯᱚᱡᱤᱥᱚᱱ ᱟᱯᱮ ᱧᱮᱞ ᱯᱮ, ᱥᱟᱭᱤᱰ ᱨᱮ ᱧᱮᱞ ᱯᱮ ᱡᱟᱦᱟᱸ ᱟᱨᱟᱜ ᱪᱤᱱᱦᱟᱹ ᱧᱮᱞᱚᱜ ᱠᱟᱱᱟ, ᱛᱚ 57 ᱱᱚᱢᱵᱚᱨ ᱡᱟᱹᱨᱥᱤ ᱨᱮ ᱩᱭᱤᱝ ᱨᱮ ᱠᱷᱮᱞ ᱠᱟᱱ ᱛᱟᱦᱮᱸᱫ, ᱨᱟᱭᱤᱴ ᱨᱮ᱾ ᱟᱨ ᱩᱱᱤ 27 ᱱᱚᱢᱵᱚᱨ ᱡᱟᱹᱨᱥᱤ ᱛᱮ ᱠᱷᱮᱞᱮᱫ ᱛᱟᱦᱮᱸᱱᱟᱭ ᱵᱚᱴᱞᱮᱱᱰ FC ᱛᱮ᱾ ᱟᱨ ᱡᱟᱦᱟᱸ 30ᱥᱮ ᱡᱩᱞᱟᱭ ᱛᱟᱦᱮᱸ ᱠᱟᱱᱟ, ᱠᱷᱮᱞ ᱛᱟᱦᱮᱸ ᱠᱟᱱᱟ, ᱚᱱᱟ ᱵᱚᱴᱞᱮᱱᱰ FC ᱫᱚ ᱵᱟᱨᱭᱟ ᱜᱳᱞ ᱡᱚᱢ ᱠᱟᱛᱮ ᱠᱚ ᱦᱟᱨᱟᱣ ᱠᱟᱱᱟ, ᱱᱚᱨᱛᱷ ᱤᱥᱴ ᱵᱟᱨᱭᱟ ᱜᱳᱞ ᱠᱟᱫᱟ ᱠᱚ᱾ ᱛᱚ ᱚᱱᱟᱜᱮ ᱡᱟᱦᱟᱸ ᱛᱤᱱᱟᱹᱜ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱟᱠᱟᱫ ᱠᱚ, ᱥᱟᱱᱟᱢ ᱠᱚᱜᱮ ᱡᱟᱦᱟᱸ ᱠᱚᱠᱚ ᱯᱷᱩᱴᱵᱚᱞ ᱠᱚ ᱠᱷᱮᱞᱮᱜᱼᱟ, ᱥᱟᱱᱟᱢ ᱠᱚᱜᱮ ᱩᱱᱠᱩ ᱜᱚᱲᱚ ᱵᱚᱱ ᱮᱢᱟ ᱠᱚᱣᱟ᱾ ᱟᱨ ᱟᱵᱚ ᱥᱟᱱᱛᱟᱲ ᱦᱚᱯᱚᱱ ᱡᱩᱫᱤ ᱟᱵᱚ ᱡᱩᱫᱤ ᱜᱚᱲᱚ ᱵᱟᱝ ᱵᱚᱱ ᱮᱢᱟ ᱠᱚᱣᱟ, ᱟᱵᱚ ᱪᱮᱛᱟᱱ, ᱩᱱᱠᱩ ᱜᱮ ᱡᱩᱫᱤ ᱪᱮᱛᱟᱱ ᱨᱮ, ᱱᱤᱡᱮ ᱪᱮᱛᱟᱱ ᱨᱮ ᱟᱵᱚ ᱨᱟᱹᱜᱤ ᱟᱹᱲᱤᱥ ᱦᱤᱝᱥᱟᱹ ᱛᱟᱦᱮᱱ ᱛᱟᱵᱚᱱᱟ, ᱛᱚ ᱟᱵᱚ ᱛᱤᱥ ᱦᱚᱸ ᱟᱵᱚ ᱢᱟᱲᱟᱝ ᱥᱮᱫ ᱵᱟᱵᱚᱱ ᱥᱮᱱ ᱫᱟᱲᱮᱭᱟᱜᱼᱟ᱾ ᱟᱨ ᱟᱵᱚᱱᱟᱜ ᱥᱟᱱᱛᱟᱲ ᱥᱚᱢᱟᱡᱽ ᱥᱮ ᱥᱟᱱᱛᱟᱲ ᱤᱱᱰᱟᱥᱴᱨᱤ ᱥᱮ ᱟᱵᱚᱱᱟᱜ ᱞᱟᱦᱟ ᱥᱮᱫ ᱟᱫᱚ ᱵᱟᱝ ᱵᱚᱱ ᱤᱫᱤ ᱫᱟᱲᱮᱭᱟᱜᱼᱟ᱾ ᱟᱵᱚ ᱪᱮᱛᱟᱱ ᱨᱮᱜᱮ ᱟᱵᱚ ᱡᱩᱫᱤ ᱨᱟᱹᱜᱤ ᱛᱟᱦᱮᱱ ᱛᱟᱵᱚᱱᱟ, ᱟᱵᱚᱱᱤᱡ ᱥᱟᱱᱛᱟᱲ ᱦᱚᱯᱚᱱ ᱪᱮᱛᱟᱱ ᱨᱮᱜᱮ ᱡᱩᱫᱤ ᱨᱟᱹᱜᱤ ᱛᱟᱦᱮᱱᱟ, ᱟᱹᱲᱤᱥ ᱛᱟᱦᱮᱱᱟ, ᱡᱩᱫᱤ ᱩᱱᱠᱩ ᱜᱮ ᱡᱩᱫᱤ ᱵᱟᱵᱚᱱ ᱥᱟᱯᱳᱨᱴ ᱠᱚᱣᱟ ᱡᱟᱦᱟᱸ ᱠᱚ ᱞᱟᱦᱟ ᱤᱫᱤᱜ ᱠᱟᱱᱟ, ᱛᱚ ᱟᱵᱚ ᱪᱤᱠᱟᱹ ᱛᱮᱵᱚᱱ ᱞᱟᱦᱟᱜᱼᱟ? ᱟᱵᱚᱱᱤᱡ ᱦᱚᱲ ᱡᱩᱫᱤ ᱟᱵᱚ ᱜᱮ ᱡᱩᱫᱤ ᱵᱟᱝ ᱵᱚᱱ ᱥᱟᱯᱳᱨᱴᱮᱭᱟ, ᱟᱨ ᱮᱴᱟᱜ ᱦᱚᱲ ᱫᱚ ᱪᱮᱫᱟᱜ ᱮ ᱥᱟᱯᱳᱨᱴ ᱢᱮᱭᱟ? ᱟᱨ ᱚᱱᱟ ᱟᱵᱚ ᱡᱩᱫᱤ ᱟᱵᱚ ᱪᱮᱛᱟᱱ ᱨᱮ ᱨᱟᱹᱜᱤ ᱟᱹᱲᱤᱥ ᱛᱟᱦᱮᱱᱟ, ᱟᱵᱚ ᱛᱤᱥ ᱦᱚᱸ ᱵᱟᱝᱵᱚᱱ ᱢᱟᱲᱟᱝ ᱪᱟᱞᱟᱜᱼᱟ ᱟᱨ ᱛᱤᱥ ᱦᱚᱸ ᱵᱟᱝᱵᱚᱱ ᱞᱟᱦᱟ ᱫᱟᱲᱮᱭᱟᱜᱼᱟ᱾ ᱚᱱᱟ ᱫᱚ ᱥᱟᱱᱟᱢ ᱦᱚᱲ ᱜᱮ ᱩᱭᱦᱟᱹᱨ ᱫᱚᱦᱚ ᱠᱟᱜ ᱯᱮ ᱟᱨ ᱱᱚᱣᱟ ᱵᱚᱦᱚᱜ ᱨᱮᱯᱮ ᱫᱚᱦᱚᱭᱟ, ᱡᱮᱢᱚᱱ ᱱᱤᱡᱮᱨᱤᱡ ᱦᱚᱲ ᱫᱚ ᱡᱩᱫᱤᱢ ᱟᱹᱲᱤᱥᱮᱭᱟ ᱛᱤᱥ ᱨᱮᱦᱚᱸ ᱟᱫᱚ ᱚᱱᱟ ᱫᱚ ᱞᱟᱦᱟ ᱥᱮᱫ ᱫᱚ ᱟᱫᱚ ᱵᱟᱢ ᱤᱫᱤ ᱫᱟᱲᱮᱭᱟᱜᱼᱟ᱾ ᱡᱟᱦᱟᱱᱟᱜ ᱜᱮ ᱦᱩᱭᱮᱱ, ᱱᱤᱡᱮᱨᱤᱡ ᱦᱚᱸ ᱡᱩᱫᱤᱢ ᱟᱹᱲᱤᱥ ᱠᱟᱣᱫᱮᱭᱟ, ᱚᱸᱰᱮ ᱛᱤᱥ ᱨᱮᱦᱚᱸ ᱟᱢ ᱫᱚ ᱢᱟᱲᱟᱝ ᱥᱮᱫ ᱟᱫᱚ ᱵᱟᱢ ᱥᱮᱱ ᱫᱟᱲᱮᱭᱟᱜᱼᱟ᱾ ᱚᱱᱟ ᱵᱟᱲᱟᱭ ᱠᱟᱜ ᱯᱮ, ᱚᱱᱟ ᱵᱚᱦᱚᱜ ᱨᱮ ᱟᱯᱮ ᱵᱷᱟᱜᱮ ᱪᱮᱦᱨᱟ ᱟᱯᱮ ᱱᱳᱴᱤᱥ ᱠᱟᱛᱮᱫ ᱟᱨ ᱫᱚᱦᱚ ᱠᱟᱜ ᱯᱮ, ᱵᱮᱥ ᱪᱮᱦᱨᱟ ᱟᱯᱮ ᱵᱩᱡᱷᱟᱹᱣ ᱯᱮ ᱠᱤ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ᱾ ᱛᱚ ᱮᱴᱟᱜ ᱦᱚᱲ ᱫᱚ ᱟᱯᱮ ᱛᱤ ᱪᱩᱯᱩᱫ ᱨᱮᱜᱮ ᱠᱚ ᱫᱚᱦᱚ ᱵᱚᱱᱟ᱾ ᱱᱤᱡᱮᱨᱤᱡ ᱦᱚᱲ ᱟᱢ ᱡᱩᱫᱤ ᱵᱟᱢ ᱥᱟᱯᱳᱨᱴᱮᱭᱟ, ᱮᱴᱟᱜ ᱦᱚᱲ ᱫᱚ ᱟᱢᱮ ᱪᱮᱫᱟᱜ ᱮ ᱥᱟᱯᱳᱨᱴ ᱢᱮᱭᱟ? ᱩᱱᱤ ᱫᱚ ᱟᱢ ᱡᱟᱛᱮ ᱟᱞᱚᱭ ᱨᱟᱠᱟᱵ ᱦᱤᱡᱩᱜ ᱢᱟ, ᱟᱞᱚᱭ ᱥᱮᱱ ᱫᱟᱲᱮᱭᱟᱜ ᱢᱟ, ᱚᱱᱟ ᱜᱮᱠᱚ ᱨᱤᱠᱟᱹᱭᱟᱠᱚ᱾ ᱛᱚ ᱚᱱᱟᱜᱮ ᱟᱵᱚ ᱡᱮᱢᱚᱱ ᱚᱱᱟ ᱠᱚ ᱡᱮᱢᱚᱱ ᱵᱚᱱ ᱚᱱᱠᱟᱱ ᱩᱭᱦᱟᱹᱨ ᱠᱚᱫᱚ ᱵᱚᱱ ᱢᱤᱫ ᱫᱷᱟᱨᱮ ᱠᱟᱜᱼᱟ, ᱡᱟᱛᱮ ᱟᱵᱚ ᱥᱟᱱᱟᱢ ᱦᱚᱲ ᱜᱮ ᱜᱚᱲᱚ ᱜᱮᱵᱚᱱ ᱮᱢᱟ ᱠᱚᱣᱟ, ᱥᱟᱯᱳᱨᱴ ᱠᱚᱣᱟ ᱵᱚᱱ᱾ ᱡᱟᱦᱟᱸ ᱛᱤᱱᱟᱹᱜ ᱞᱟᱦᱟ ᱥᱮᱫ ᱠᱚ ᱥᱮᱱᱚᱜ ᱠᱟᱱᱟ ᱠᱚ, ᱩᱱᱠᱩ ᱜᱚᱲᱚ ᱵᱚᱱ ᱮᱢᱟ ᱠᱚᱣᱟ, ᱛᱚᱵᱮ ᱟᱱᱟᱜ ᱟᱵᱚᱣᱟᱜ ᱥᱟᱱᱛᱟᱲ ᱥᱚᱢᱟᱡᱽ ᱞᱟᱦᱟ ᱥᱮᱫ ᱥᱮᱱ ᱫᱟᱲᱮᱭᱟᱜᱼᱟ᱾ ᱪᱮᱫᱟᱜ ᱥᱮ ᱟᱵᱚ ᱵᱚᱱ ᱢᱮᱱᱟ ᱠᱤ ᱟᱵᱚ ᱱᱚᱣᱟ ᱫᱷᱟᱹᱨᱛᱤ ᱯᱩᱨᱤ ᱨᱮ ᱟᱵᱚ ᱯᱳᱭᱞᱳ ᱢᱟᱹᱱᱢᱤ ᱫᱚ ᱥᱟᱱᱛᱟᱲ ᱜᱮᱵᱚᱱ ᱛᱟᱦᱮᱸ ᱠᱟᱱᱟ, ᱛᱟᱦᱚᱞᱮ ᱱᱤᱛᱚᱜ ᱪᱮᱫᱟᱜ ᱟᱵᱚ ᱩᱱᱟᱹᱜ ᱞᱟᱛᱟᱨ ᱨᱮ ᱢᱮᱱᱟᱜ ᱠᱚᱣᱟ? ᱪᱮᱫ ᱡᱤᱱᱤᱥ ᱨᱮ ᱟᱵᱚ ᱡᱷᱚᱛᱚ ᱡᱤᱱᱤᱥ ᱨᱮᱜᱮ ᱟᱵᱚ ᱞᱟᱛᱟᱨ ᱨᱮᱜᱮ ᱢᱮᱱᱟᱜ ᱟᱠᱟᱫ ᱵᱚᱱᱟ? ᱪᱮᱫᱟᱜ ᱠᱚ ᱫᱚᱦᱚ ᱟᱠᱟᱫ ᱵᱚᱱᱟ? ᱠᱟᱨᱚᱱ ᱜᱟᱹᱞᱛᱤ ᱫᱚ ᱟᱵᱚᱱᱟᱜ ᱠᱟᱱᱟ, ᱵᱷᱩᱞ ᱫᱚ ᱟᱵᱚᱱᱟᱜ ᱜᱮ ᱠᱟᱱᱟ᱾ ᱟᱵᱚ ᱱᱤᱡᱮ ᱪᱮᱛᱟᱱ ᱨᱮ ᱟᱵᱚ ᱨᱟᱹᱜᱤ ᱟᱹᱲᱤᱥ ᱦᱤᱝᱥᱟᱹ ᱟᱹᱰᱤ ᱜᱟᱱ ᱜᱮ ᱢᱮᱱᱟᱜ ᱟᱠᱟᱫ ᱛᱟᱵᱚᱱᱟ᱾ ᱚᱱᱟ ᱠᱷᱟᱹᱛᱤᱨ ᱛᱮ ᱟᱵᱚ ᱱᱤᱛᱚᱜ ᱟᱵᱚ ᱪᱮᱛᱟᱱ ᱨᱮᱜᱮ ᱠᱟᱹᱭᱡᱟᱹ ᱠᱷᱟᱹᱯᱟᱹᱨᱤ, ᱛᱟᱯᱟᱢ ᱠᱟᱹᱭᱡᱟᱹ ᱠᱷᱟᱹᱯᱟᱹᱨᱤ, ᱱᱤᱭᱟᱹ ᱱᱤᱭᱟᱹ ᱛᱮ ᱚᱱᱟ ᱠᱚᱛᱮ ᱜᱮ ᱫᱤᱱ ᱫᱚ ᱯᱟᱨᱚᱢᱚᱜ ᱠᱟᱱᱟ᱾ ᱪᱮᱫᱟᱜ ᱥᱮ ᱟᱵᱚ ᱱᱤᱡᱮ ᱪᱮᱛᱟᱱ ᱨᱮᱜᱮ ᱵᱚᱱ ᱟᱹᱲᱤᱥᱚᱜ ᱠᱟᱱᱟ, ᱱᱤᱡᱮ ᱦᱚᱲ ᱨᱮᱱ ᱜᱮᱵᱚᱱ ᱨᱟᱹᱜᱤᱭᱟᱠᱚ ᱠᱟᱱᱟ ᱥᱮ, ᱚᱱᱟ ᱠᱷᱟᱹᱛᱤᱨ ᱛᱮᱜᱮ ᱟᱵᱚ ᱞᱟᱦᱟ ᱥᱮᱫ ᱵᱟᱝᱵᱚᱱ ᱥᱮᱱ ᱫᱟᱲᱮᱭᱟᱜ ᱠᱟᱱᱟ᱾ ᱱᱚᱸᱰᱮ ᱫᱚᱵᱚᱱ ᱢᱮᱱᱟ ᱠᱤ ᱟᱵᱚ ᱜᱮ ᱯᱳᱭᱞᱳ ᱢᱟᱹᱱᱢᱤ ᱠᱟᱱᱟ ᱵᱚᱱ ᱱᱚᱣᱟ ᱫᱷᱟᱹᱨᱛᱤ ᱨᱮ, ᱛᱟᱦᱚᱞᱮ ᱪᱮᱫᱟᱜ ᱟᱵᱚ ᱛᱟᱭᱱᱚᱢ ᱨᱮ ᱢᱮᱱᱟᱜ ᱟᱠᱟᱫ ᱵᱚᱱᱟ? ᱱᱚᱣᱟ ᱠᱟᱛᱷᱟ ᱟᱵᱚ ᱵᱩᱡᱷᱟᱹᱣ ᱦᱩᱭ ᱟᱵᱚᱱᱟ ᱥᱟᱱᱟᱢ ᱠᱚᱜᱮ᱾ ᱱᱤᱡᱮᱨᱤᱡ ᱦᱚᱲ ᱡᱩᱫᱤ ᱟᱢ ᱟᱹᱲᱤᱥᱮᱭᱟᱢ ᱥᱮ ᱨᱟᱹᱜᱤᱭᱟᱭᱟᱢ, ᱛᱚ ᱚᱱᱟ ᱨᱮ ᱥᱩᱠ ᱨᱮᱦᱚᱸ ᱵᱟᱢ ᱛᱟᱦᱮᱸ ᱫᱟᱲᱮᱭᱟᱜᱼᱟ, ᱛᱤᱥ ᱦᱚᱸ ᱢᱟᱲᱟᱝ ᱥᱮᱫ ᱦᱚᱸ ᱵᱟᱢ ᱤᱫᱤ ᱫᱟᱲᱮᱭᱟᱜᱼᱟ᱾ ᱛᱚ ᱱᱚᱣᱟ ᱠᱟᱛᱷᱟ ᱥᱟᱱᱟᱢ ᱦᱚᱲ ᱜᱮ ᱵᱟᱲᱟᱭ ᱫᱚᱦᱚ ᱠᱟᱛᱟ ᱵᱚᱱ ᱯᱮ, ᱴᱷᱤᱠ ᱜᱮᱭᱟ? ᱛᱚ ᱱᱚᱝᱠᱟ ᱜᱮ ᱡᱟᱦᱟᱸᱭ ᱠᱚ ᱛᱤᱱᱟᱹᱜ ᱟᱨᱚ ᱱᱚᱝᱠᱟ ᱢᱟᱲᱟᱝ ᱥᱮᱫ ᱠᱚ ᱥᱮᱱᱚᱜ ᱠᱟᱱᱟ, ᱟᱵᱚ ᱵᱟᱲᱟᱭ ᱦᱚᱪᱚ ᱵᱚᱱ ᱛᱟᱵᱚᱱᱟ᱾ ᱛᱚ ᱥᱟᱱᱟᱢ ᱦᱚᱲ ᱜᱮ ᱤᱧᱟᱹᱜ ᱱᱮᱦᱚᱨ ᱛᱟᱦᱮᱱ ᱠᱟᱱᱟ ᱡᱮ ᱥᱟᱱᱟᱢ ᱦᱚᱲ ᱜᱮ ᱟᱵᱚ ᱥᱟᱱᱛᱟᱲ ᱦᱚᱯᱚᱱ ᱡᱟᱦᱟᱸ ᱛᱤᱱᱟᱹᱜ ᱢᱟᱲᱟᱝ ᱥᱮᱫ ᱠᱚ ᱥᱮᱱᱚᱜ ᱠᱟᱱᱟ, ᱥᱟᱱᱟᱢ ᱠᱚᱜᱮ ᱜᱚᱲᱚ ᱵᱚᱱ ᱮᱢᱟ ᱠᱚᱣᱟ, ᱦᱤᱝᱥᱟᱹ ᱨᱟᱹᱜᱤ ᱟᱹᱲᱤᱥ ᱠᱚᱫᱚ ᱵᱚᱱ ᱥᱟᱦᱟ ᱜᱤᱰᱤ ᱠᱟᱜᱼᱟ᱾ ᱛᱚ ᱚᱱᱟᱜᱮ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮ ᱛᱟᱵᱚᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱤᱧ ᱡᱟᱦᱟᱸ ᱠᱚᱧ ᱢᱮᱱ ᱠᱮᱜᱼᱟ ᱚᱱᱟ ᱛᱤᱱᱟᱹᱜ ᱥᱟᱹᱨᱤ ᱥᱮ ᱮᱲᱮ, ᱟᱨ ᱤᱧᱟᱹᱜ ᱞᱟᱹᱭ ᱠᱟᱛᱷᱟ ᱠᱚ ᱠᱤ ᱵᱷᱩᱞ ᱠᱚ ᱵᱟᱹᱲᱤᱡᱚᱜ ᱠᱟᱱᱟ ᱥᱮ ᱵᱷᱩᱞᱚᱜ ᱠᱟᱱᱟ, ᱚᱱᱟ ᱥᱟᱱᱟᱢ ᱠᱚ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ, ᱢᱟᱨᱟᱝ ᱵᱩᱨᱩ ᱦᱤᱨᱞᱟᱹ᱾